ᱯᱟᱹᱴᱷᱩᱣᱟᱹ ᱠᱚ, ᱞᱩ ᱚᱠᱟ ᱠᱚ ᱢᱮᱛᱟᱜᱼᱟ? ᱱᱤᱭᱟᱹ ᱫᱚ ᱠᱩᱠᱞᱤ ᱨᱮᱭᱟᱜ ᱡᱩᱲᱩ ᱫᱚ ᱵᱟᱨ ᱥᱮ ᱯᱮ ᱦᱚᱸ ᱦᱩᱭ ᱫᱟᱲᱮᱭᱟᱜᱼᱟ᱾ ᱛᱚ ᱞᱩ ᱚᱠᱟ ᱠᱚ ᱢᱮᱛᱟᱜᱼᱟ? ᱥᱤᱛᱩᱝ ᱵᱮᱲᱟ ᱥᱮ ᱥᱤᱛᱩᱝ ᱚᱠᱛᱮ, ᱡᱟᱦᱟᱸ ᱫᱚ ᱢᱮ ᱡᱩᱱ ᱢᱟᱹᱦᱱᱟᱹ, ᱠᱚᱧᱮ ᱯᱟᱪᱷᱮ ᱥᱤᱧᱚᱛ ᱨᱮᱭᱟᱜ ᱴᱚᱴᱷᱟ, ᱡᱟᱦᱟᱸ ᱫᱚ ᱨᱟᱡᱚᱥᱛᱷᱟᱱ, ᱩᱛᱛᱚᱨ ᱯᱨᱚᱫᱮᱥ, ᱫᱤᱞᱞᱤ ᱟᱨ ᱵᱤᱦᱟᱨ ᱠᱚᱨᱮ ᱟᱹᱰᱤ ᱡᱳᱨᱟᱱ ᱥᱮ ᱟᱹᱰᱤ ᱡᱳᱨ ᱛᱮ ᱥᱤᱫᱩᱯ ᱛᱮ ᱵᱮᱲᱟ ᱛᱟᱨᱟᱥ ᱧᱩᱨᱩᱜᱼᱟ᱾ ᱟᱨ ᱩᱱ ᱡᱚᱠᱷᱚᱡ ᱜᱮ ᱢᱤᱫ ᱞᱮᱠᱟᱱ ᱮᱞᱟᱝ ᱟᱨ ᱨᱚᱦᱚᱲ ᱦᱚᱭ ᱛᱤᱠᱤᱱ ᱵᱮᱲᱟ ᱵᱟᱫ ᱯᱟᱪᱷᱮ ᱥᱮᱡ ᱠᱷᱚᱡ ᱥᱚᱸ ᱥᱚᱸ ᱟᱲᱟᱝ ᱟᱛᱮ ᱟᱹᱰᱤ ᱡᱳᱨ ᱛᱮ ᱵᱚᱦᱮᱞ ᱦᱤᱡᱩᱜᱼᱟ᱾ ᱚᱱᱟᱜᱮ ᱞᱩ ᱠᱚ ᱢᱮᱛᱟᱜᱼᱟ᱾ ᱱᱤᱭᱟᱹ ᱫᱚ ᱢᱤᱫ ᱞᱮᱠᱟᱱᱟᱜ ᱮᱞᱟᱝ ᱦᱚᱭ ᱵᱚᱦᱮᱞ ᱠᱟᱱᱟ ᱥᱮ ᱦᱚᱭ ᱠᱟᱱᱟ᱾ ᱱᱤᱭᱟᱹ ᱨᱮᱱᱟᱜ ᱮᱞᱟᱝ ᱫᱚ 45 ᱰᱤᱜᱽᱨᱤ ᱠᱷᱚᱱᱟᱜ 50 ᱰᱤᱜᱽᱨᱤ ᱥᱮᱞᱥᱤᱭᱟᱥ ᱫᱷᱟᱹᱨᱤᱡ ᱛᱟᱦᱮᱱᱟ᱾ ᱥᱟᱨᱟ ᱥᱮᱨᱢᱟ ᱜᱮ ᱱᱤᱭᱟᱹ ᱞᱚᱞᱚ ᱦᱚᱭ ᱠᱟᱠᱷᱟᱱᱟᱜ ᱛᱮ ᱢᱟᱹᱱᱢᱤ ᱟᱨ ᱟᱹᱥᱩᱞᱟᱱ ᱡᱤᱭᱟᱹᱞᱤ ᱠᱚ ᱟᱹᱰᱤ ᱟᱸᱴ ᱠᱚ ᱵᱟᱹᱲᱤᱡᱚᱜ ᱠᱟᱱᱟ ᱥᱮᱠᱚ ᱵᱟᱹᱲᱤᱡᱚᱜᱼᱟ᱾